ᱯᱩᱨᱱᱟᱯᱟᱱᱤ ᱟᱨ ᱢᱚᱫᱷᱩᱵᱚᱱ ᱡᱟᱦᱮᱨ ᱜᱟᱲ ᱛᱟᱭᱚᱢ ᱛᱮᱞᱳᱜᱟᱹᱰᱤᱭᱟᱹ ᱡᱟᱦᱮᱨ ᱜᱟᱲ ᱨᱮᱦᱚᱸ ᱢᱟᱨᱟᱝ ᱵᱩᱨᱩ ᱡᱟᱦᱮᱨ ᱟᱭᱳ ᱠᱚ ᱠᱩᱢᱵᱽᱲᱩ ᱠᱮᱫ ᱠᱤᱱᱟ ᱟᱨ ᱚᱱᱟ ᱡᱟᱭᱜᱟ ᱨᱮ ᱦᱚᱱᱩᱢᱟᱱ ᱯᱷᱳᱴᱳ ᱵᱟᱨᱭᱟ ᱠᱚ ᱫᱚᱦᱚ ᱦᱚᱴᱚ ᱠᱟᱫᱟ᱾ ᱦᱚᱸ ᱜᱚᱢᱠᱮ ᱠᱚ, ᱯᱩᱨᱱᱟᱯᱟᱱᱤ ᱨᱮᱱᱟᱜ ᱠᱷᱚᱵᱚᱨ ᱟᱯᱮ ᱯᱮ ᱧᱮᱞ ᱞᱮᱜᱼᱟ, ᱡᱟᱦᱟᱸ ᱨᱮᱫᱚ ᱢᱟᱨᱟᱝ ᱵᱩᱨᱩ ᱡᱟᱦᱮᱨ ᱟᱭᱳ ᱪᱟᱯᱟᱫ ᱜᱤᱰᱤ ᱠᱟᱛᱮᱫ ᱚᱸᱰᱮ ᱦᱚᱱᱩᱢᱟᱱ ᱵᱚᱡᱽᱨᱚᱝ ᱵᱚᱞᱤᱭᱟᱜ ᱯᱷᱳᱴᱳ ᱠᱚ ᱞᱟᱜᱟᱣ ᱞᱮᱜᱼᱟ ᱟᱨ ᱥᱟᱞᱩ ᱠᱚᱱᱟ ᱠᱚ ᱚᱸᱰᱮ ᱠᱚ ᱥᱤᱸᱫᱩᱨ ᱠᱚᱠᱚ ᱴᱤᱰᱟᱹᱜ ᱵᱟᱲᱟ ᱞᱮᱜᱼᱟ᱾ ᱢᱮᱱᱠᱷᱟᱱ ᱚᱱᱠᱟ ᱜᱮ ᱥᱮᱢ ᱡᱤᱱᱤᱥ ᱚᱱᱟ ᱯᱩᱨᱱᱟᱯᱟᱱᱤ ᱟᱹᱛᱩ ᱥᱩᱨ ᱛᱮᱞᱳᱜᱟᱹᱰᱤᱭᱟᱹ, ᱢᱮᱱᱫᱚ 5-7 ᱠᱤᱞᱳᱢᱤᱴᱟᱨ ᱥᱟᱺᱜᱤᱧ ᱨᱮ ᱛᱮᱞᱳᱜᱟᱹᱰᱤᱭᱟᱹ ᱢᱮᱱᱟᱜ ᱟᱠᱟᱫ, ᱚᱱᱟ ᱛᱮᱞᱳᱜᱟᱹᱰᱤᱭᱟᱹ ᱟᱹᱛᱩ ᱨᱮᱦᱚᱸ ᱢᱟᱨᱟᱝ ᱵᱩᱨᱩ ᱟᱨ ᱡᱟᱦᱮᱨ ᱟᱭᱳ ᱠᱚ ᱪᱟᱯᱟᱫ ᱜᱤᱰᱤ ᱠᱟᱫ ᱠᱤᱱᱟ, ᱢᱮᱱᱫᱚ ᱚᱠᱟ ᱥᱮᱫ ᱪᱚᱠᱚ ᱤᱫᱤ ᱜᱤᱰᱤ ᱠᱟᱫ ᱠᱤᱱᱟ ᱟᱨ ᱚᱱᱟ ᱡᱟᱭᱜᱟ ᱨᱮ ᱵᱟᱨᱭᱟ ᱦᱚᱱᱩᱢᱟᱱ ᱯᱷᱳᱴᱳ ᱠᱚ ᱞᱟᱜᱟᱣ ᱠᱟᱫᱟ᱾ ᱟᱨ ᱱᱚᱜᱼᱚᱭ ᱛᱟᱵᱚᱱ ᱧᱮᱞᱮᱫ ᱜᱮᱭᱟ ᱵᱚᱱ ᱛᱮᱞᱳᱜᱟᱹᱰᱤᱭᱟᱹ ᱡᱟᱦᱮᱨ ᱨᱮ ᱛᱮᱦᱮᱧ ᱢᱟᱨᱟᱝ ᱵᱩᱨᱩ ᱡᱟᱦᱮᱨ ᱟᱭᱳ ᱠᱚ ᱠᱩᱢᱵᱽᱲᱩ ᱠᱟᱫ ᱠᱚᱣᱟ, ᱱᱩᱠᱤᱱ ᱨᱮᱱᱟᱜ ᱱᱚᱣᱟ ᱯᱷᱳᱴᱳ᱾ ᱟᱨ ᱱᱚᱣᱟ ᱯᱷᱳᱴᱳ ᱫᱚ ᱱᱟᱦᱟᱜ ᱱᱤᱛᱚᱜ ᱟᱞᱮ ᱡᱚᱥᱴ ᱚᱲᱟᱜ ᱛᱮᱞᱮ ᱤᱫᱤ ᱛᱚᱨᱟᱭᱟ, ᱱᱚᱰᱮ ᱫᱚ ᱵᱟᱞᱮ ᱵᱟᱹᱜᱤᱭᱮᱜᱼᱟ᱾ ᱟᱨ ᱱᱚᱣᱟ ᱫᱚ ᱤᱫᱤ ᱠᱟᱛᱮ ᱜᱮᱞᱮ ᱪᱟᱞᱟᱜᱼᱟ᱾ ᱟᱨᱦᱚᱸ ᱵᱚ ᱧᱮᱞᱟ ᱟᱠᱚᱣᱟᱜ ᱡᱤᱱᱤᱥ, ᱱᱚᱣᱟ ᱤᱭᱟᱹ ᱠᱚᱨᱮ ᱠᱚ ᱵᱟᱹᱜᱤ ᱟᱠᱟᱫᱼᱟ ᱠᱚ᱾ ᱱᱚᱜᱼᱚᱭ ᱱᱟᱦᱟᱜ ᱵᱟᱦᱟ ᱢᱟᱞᱟ, ᱱᱚᱣᱟ ᱫᱚ ᱦᱩᱭᱩᱜ ᱠᱟᱱᱟ ᱵᱟᱦᱟ ᱢᱟᱞᱟ᱾ ᱱᱚᱣᱟ ᱛᱟᱠᱚ ᱪᱩᱠᱟᱹᱜ ᱪᱮᱞᱟᱝ, ᱟᱨ ᱦᱟᱱᱮ ᱛᱟᱠᱚ ᱱᱟᱦᱟᱜ ᱱᱚᱣᱟ ᱛᱟᱠᱚ ᱟᱠᱚᱣᱟᱜ ᱤᱭᱟᱹ, ᱡᱟᱦᱟᱱᱟᱜ ᱠᱚ ᱱᱚᱣᱟ ᱜᱷᱚᱴᱚᱱ ᱦᱚᱞᱟ, ᱢᱮᱱᱫᱚ ᱥᱩᱠᱨᱵᱟᱨ ᱦᱤᱞᱳᱜ ᱥᱮᱛᱟᱜ ᱠᱚ ᱵᱟᱲᱟᱭ ᱠᱮᱜᱼᱟ ᱦᱚᱲ᱾ ᱜᱩᱨᱩᱵᱟᱨ ᱧᱤᱫᱟᱹ ᱥᱩᱠᱨᱵᱟᱨ ᱥᱮᱛᱟᱜ ᱦᱚᱲ ᱠᱚ ᱵᱟᱲᱟᱭ ᱠᱮᱜᱼᱟ ᱫᱚ ᱱᱚᱝᱠᱟ ᱢᱤᱫᱴᱟᱝ ᱜᱷᱚᱴᱚᱱ ᱟᱠᱚ ᱟᱹᱛᱩ ᱡᱟᱦᱮᱨ ᱜᱟᱲ ᱨᱮᱦᱚᱸ ᱦᱩᱭ ᱟᱠᱟᱱᱟ᱾ ᱟᱹᱰᱤ ᱦᱟᱦᱟᱲᱟᱜ ᱨᱮᱱᱟᱜ ᱠᱟᱛᱷᱟ, ᱟᱹᱰᱤ ᱪᱤᱱᱛᱟ ᱨᱮᱱᱟᱜ ᱠᱟᱛᱷᱟ᱾ ᱱᱚᱜᱼᱚᱭ ᱛᱤᱱᱟᱹᱜ ᱫᱤᱱ ᱜᱮ ᱦᱩᱭ ᱟᱠᱟᱱᱟ, ᱯᱩᱨᱱᱟᱹᱯᱟᱹᱱᱤ ᱟᱹᱛᱩ ᱨᱮ ᱱᱚᱝᱠᱟ ᱜᱷᱚᱴᱚᱱ ᱜᱷᱚᱴᱟᱣ ᱟᱠᱟᱱᱟ, ᱢᱮᱱᱫᱚ 5-6 ᱢᱟᱦᱟ ᱜᱟᱱ ᱜᱮ ᱦᱩᱭ ᱟᱠᱟᱱᱟ᱾ ᱟᱨ ᱚᱱᱟ 5-6 ᱢᱟᱦᱟ ᱛᱟᱭᱚᱢ ᱛᱮᱞᱳᱜᱟᱹᱰᱤᱭᱟᱹ ᱟᱹᱛᱩ ᱨᱮᱦᱚᱸ ᱱᱚᱝᱠᱟ ᱜᱷᱚᱴᱚᱱ ᱧᱮᱞᱚᱜ ᱠᱟᱱᱟ, ᱢᱮᱱᱫᱚ ᱟᱹᱰᱤ ᱪᱤᱱᱛᱟ ᱨᱮᱱᱟᱜ ᱠᱟᱛᱷᱟ ᱠᱟᱱᱟ᱾ ᱢᱮᱱᱠᱷᱟᱱ ᱱᱩᱱᱟᱹᱝ ᱜᱷᱚᱴᱚᱱᱟ ᱜᱷᱚᱴᱟᱜ ᱠᱟᱱᱟ, ᱟᱵᱚᱨᱮᱱ ᱢᱟᱨᱟᱝ ᱵᱩᱨᱩ ᱡᱟᱦᱮᱨ ᱟᱭᱳ ᱠᱚ ᱪᱟᱯᱟᱫ ᱜᱤᱰᱤᱭᱮᱫ ᱠᱚᱣᱟ, ᱞᱮᱣᱫᱟ ᱜᱤᱰᱤᱭᱮᱫ ᱠᱚᱣᱟ ᱠᱚ, ᱚᱸᱰᱮ ᱚᱱᱟ ᱡᱟᱭᱜᱟ ᱨᱮ ᱦᱚᱱᱩᱢᱟᱱ ᱯᱷᱳᱴᱳ ᱠᱚ ᱞᱟᱜᱟᱣ ᱠᱟᱜ ᱠᱟᱱᱟ, ᱢᱮᱱᱠᱷᱟᱱ ᱦᱚᱲᱟᱜ ᱨᱤᱭᱟᱠᱥᱚᱱ ᱪᱮᱫ ᱦᱚᱸ ᱵᱟᱹᱱᱩᱜᱼᱟ᱾ ᱱᱚᱣᱟ ᱜᱮ ᱢᱟᱨᱟᱝ ᱫᱩᱠ ᱫᱚ᱾ ᱦᱚᱞᱟ ᱜᱷᱚᱴᱚᱱᱟ ᱜᱷᱚᱴᱟᱣᱮᱱᱟ, ᱢᱮᱱᱠᱷᱟᱱ ᱛᱮᱦᱮᱧ ᱵᱷᱳᱨ FIR ᱦᱚᱸ ᱵᱟᱝ ᱮᱢ ᱟᱠᱟᱱᱟ ᱛᱮᱞᱳᱜᱟᱹᱰᱤᱭᱟᱹ ᱨᱮ᱾ ᱯᱩᱨᱱᱟᱹᱯᱟᱹᱱᱤ ᱨᱮ ᱜᱷᱚᱴᱚᱱᱟ ᱜᱷᱚᱴᱟᱣᱮᱱᱟ, FIR ᱮᱢ ᱟᱠᱟᱱᱟ, ᱢᱮᱱᱠᱷᱟᱱ ᱱᱤᱛᱚᱝ ᱵᱷᱳᱨ ᱠᱟᱨᱡᱟᱱᱩᱥᱴᱷᱟᱱ ᱵᱟᱹᱱᱩᱜ ᱟᱠᱟᱫ᱾ ᱢᱚᱫᱷᱩᱵᱚᱱ ᱨᱮ ᱜᱷᱚᱴᱚᱱᱟ ᱜᱷᱚᱴᱟᱣᱮᱱᱟ, ᱢᱮᱱᱠᱷᱟᱱ ᱚᱸᱰᱮ FIR ᱜᱮ ᱵᱟᱭ ᱮᱢ ᱞᱮᱱᱟ, ᱟᱠᱚ ᱵᱷᱤᱛᱤᱨ ᱨᱮᱜᱮ ᱨᱚᱯᱷᱟ ᱫᱚᱯᱷᱟᱭᱮᱱᱟ᱾ ᱢᱚᱫᱷᱩᱵᱚᱱ ᱟᱹᱛᱩ ᱵᱷᱤᱛᱤᱨ ᱨᱮᱱ ᱦᱚᱲ ᱠᱚᱜᱮ ᱚᱱᱟ ᱯᱷᱳᱴᱳ ᱠᱚᱠᱚ ᱟᱹᱭᱫᱤᱨ ᱠᱮᱜᱼᱟ ᱟᱨ ᱚᱸᱰᱮ ᱵᱚᱸᱜᱟ ᱵᱩᱨᱩ ᱠᱚ ᱛᱷᱟᱯᱚᱱ ᱨᱩᱣᱟᱹᱲ ᱠᱮᱫ ᱠᱚᱣᱟ᱾ ᱢᱮᱱᱠᱷᱟᱱ ᱡᱟᱦᱟᱸᱭ ᱱᱚᱣᱟᱭ ᱠᱟᱹᱢᱤ ᱠᱟᱱᱟ, ᱡᱟᱦᱟᱸᱭ ᱱᱚᱣᱟ, ᱢᱟᱱᱮ, ᱟᱵᱚᱨᱮᱱ ᱵᱚᱸᱜᱟ ᱵᱩᱨᱩᱭ ᱪᱟᱯᱟᱫ ᱜᱤᱰᱤᱭᱮᱫ ᱠᱚᱣᱟ, ᱩᱱᱤ ᱪᱮᱛᱟᱱ ᱨᱮ ᱠᱟᱨᱡᱟᱱᱩᱥᱴᱷᱟᱱ ᱞᱟᱹᱜᱤᱫ ᱫᱚ ᱟᱵᱚᱨᱮᱱ ᱦᱚᱲ ᱪᱮᱫᱟᱜ ᱵᱟᱠᱚ ᱞᱚᱞᱚᱜ ᱠᱟᱱᱟ, ᱱᱚᱣᱟ ᱢᱟᱨᱟᱝ ᱠᱩᱠᱞᱤ ᱠᱟᱱᱟ᱾ ᱟᱵᱚᱨᱮᱱ ᱵᱚᱸᱜᱟ ᱵᱩᱨᱩ ᱡᱟᱦᱟᱸ ᱛᱤᱱ ᱨᱮᱠᱚ ᱪᱟᱯᱟᱫ ᱜᱤᱰᱤᱭᱮᱫ ᱠᱚᱣᱟ, ᱯᱩᱨᱟᱹ ᱥᱟᱱᱟᱴᱟ, ᱪᱮᱫ ᱦᱚᱸ ᱵᱟᱝᱜᱮ, ᱪᱮᱫ ᱨᱤᱭᱮᱠᱥᱚᱱ ᱵᱟᱝ, ᱟᱠᱥᱚᱱ ᱵᱟᱝ᱾ ᱢᱚᱫᱷᱩᱵᱚᱱ ᱨᱮ ᱪᱮᱫ ᱦᱚᱸ FIR ᱜᱮ ᱵᱟᱠᱚ ᱮᱢ ᱞᱮᱜᱼᱟ᱾ ᱟᱠᱚ ᱵᱷᱤᱛᱨᱤ ᱨᱮᱠᱚ ᱥᱚᱢᱟᱫᱷᱟᱱ ᱜᱚᱫ ᱠᱟᱫᱟ, ᱵᱚᱸᱜᱟ ᱵᱩᱨᱩ ᱴᱷᱮᱱ ᱠᱚ ᱨᱟᱜ ᱨᱚᱲ ᱜᱚᱫ ᱮᱱᱟ, ᱩᱱᱤ ᱫᱚᱭ ᱜᱚᱡ ᱩᱛᱟᱹᱨᱚᱜ ᱢᱟ ᱢᱮᱱᱛᱮ᱾ ᱜᱩᱡᱩᱜᱼᱟᱭ ᱪᱮ ᱵᱟᱭ ᱜᱩᱡᱩᱜᱼᱟ, ᱚᱱᱟ ᱫᱚ ᱦᱤᱡᱩᱜ ᱠᱟᱱ ᱥᱚᱢᱚᱭ ᱜᱮ ᱱᱟᱦᱟᱜ ᱞᱟᱹᱭᱟ᱾ ᱢᱮᱱᱠᱷᱟᱱ ᱟᱭᱤᱱ ᱚᱱᱩᱡᱟᱭᱤ ᱪᱮᱫ ᱦᱚᱸ ᱩᱱᱠᱩ ᱪᱮᱛᱟᱱ ᱨᱮ ᱠᱟᱨᱡᱟᱱᱩᱥᱴᱷᱟᱱ ᱫᱚ ᱵᱟᱭ ᱦᱩᱭ ᱞᱮᱱᱟ, FIR ᱵᱟᱝ ᱠᱚ ᱤᱫᱤ ᱞᱮᱜᱼᱟ᱾ ᱯᱩᱨᱱᱟᱯᱟᱹᱱᱤ ᱨᱮ ᱡᱩᱫᱤ ᱚᱛᱷᱚᱪᱚ ᱢᱤᱫᱴᱟᱝ FIR ᱮᱢ ᱮᱱᱟ, ᱢᱮᱱᱠᱷᱟᱱ FIR ᱮᱢᱮᱱ ᱨᱮᱦᱚᱸ ᱱᱤᱛᱚᱝ ᱵᱷᱳᱨ ᱪᱮᱫ ᱦᱚᱸ ᱠᱟᱨᱡᱟᱱᱩᱥᱴᱷᱟᱱ ᱵᱟᱹᱱᱩᱜ ᱟᱠᱟᱜᱼᱟ᱾ ᱟᱨ ᱤᱫᱤ ᱦᱚᱸ ᱵᱟᱠᱚ ᱤᱫᱤᱭᱟ᱾ ᱵᱟᱲᱟᱭᱟᱠᱚ ᱱᱩᱠᱩ ᱥᱟᱱᱛᱟᱲ ᱛᱤᱱᱟᱹᱝ ᱠᱚ ᱥᱮᱭᱟᱱᱟ, ᱛᱤᱱᱟᱹᱝ ᱠᱚ ᱜᱮᱭᱟᱱᱟ ᱟᱨ ᱛᱤᱱᱟᱹᱝ ᱵᱷᱳᱨ ᱠᱚ ᱥᱮᱱ ᱫᱟᱲᱮᱭᱟᱜᱼᱟ᱾ ᱵᱟᱲᱟᱭ ᱟᱠᱟᱜᱼᱟ ᱠᱚ ᱱᱩᱠᱩ ᱵᱮᱥ ᱴᱷᱤᱠ᱾ ᱠᱟᱹᱴᱤᱡ ᱢᱤᱫᱴᱟᱝ ᱯᱤᱭᱚᱱ ᱛᱟᱱᱟᱜ ᱦᱚᱸ ᱡᱩᱫᱤ ᱫᱷᱚᱢᱠᱟᱣ ᱠᱮᱫ ᱠᱚᱣᱟᱭ, ᱢᱮᱱᱠᱷᱟᱱ ᱚᱸᱰᱮ ᱠᱷᱚᱱ ᱱᱩᱠᱩ ᱵᱚᱛᱚᱨ ᱠᱟᱛᱮ ᱠᱚ ᱫᱟᱹᱲᱟ᱾ ᱱᱚᱝᱠᱟᱱ ᱡᱟᱹᱛᱤ ᱠᱟᱱᱟ ᱵᱚ ᱟᱵᱚ, ᱱᱚᱝᱠᱟ ᱟᱵᱚᱣᱟᱜ ᱢᱟᱱᱥᱤᱠᱛᱟ ᱵᱮᱱᱟᱣ ᱴᱷᱤᱠ ᱟᱠᱟᱱᱟ᱾ ᱟᱯᱮ ᱵᱩᱡᱷᱟᱹᱣ ᱯᱮ, ᱱᱚᱣᱟ ᱢᱤᱫᱴᱟᱝ ᱦᱩᱰᱤᱧ ᱠᱟᱛᱷᱟ ᱫᱚ ᱵᱟᱝ ᱠᱟᱱᱟ᱾ ᱵᱚᱸᱜᱟ ᱵᱩᱨᱩ ᱪᱟᱯᱟᱫ ᱜᱤᱰᱤ ᱟᱵᱚᱣᱟᱜ ᱫᱷᱟᱨᱢᱤᱠ ᱪᱤᱱᱛᱟ ᱫᱷᱟᱨᱟ ᱨᱮ ᱫᱷᱟᱨᱢᱤᱠ ᱟᱜᱷᱟᱛ ᱟᱵᱚ ᱠᱚ ᱮᱢᱟᱵᱚᱱ ᱠᱟᱱᱟ᱾ ᱟᱢ ᱠᱷᱟᱹᱞᱤ ᱱᱟᱜ ᱨᱮᱦᱚᱸ ᱢᱤᱫᱴᱟᱝ ᱦᱤᱱᱫᱩ ᱵᱚᱸᱜᱟ ᱡᱟᱦᱟᱸ ᱨᱮᱜᱮ ᱠᱚ ᱵᱚᱸᱜᱟ ᱟᱭ ᱠᱟᱱᱟ, ᱟᱠᱚᱣᱟᱜ ᱯᱷᱳᱴᱳ ᱛᱟᱱᱟᱜ ᱪᱟᱯᱟᱫ ᱜᱤᱰᱤ ᱠᱟᱜ ᱢᱮ, ᱚᱱᱟ ᱫᱚᱥᱟᱨ ᱦᱤᱞᱳᱜ ᱪᱮᱫ ᱦᱩᱭᱩᱜ ᱠᱟᱱᱟ ᱧᱮᱞ ᱢᱮ᱾ ᱛᱤᱱᱟᱹᱝ ᱠᱟᱛᱷᱟ ᱠᱚ ᱞᱟᱹᱭᱟ, ᱛᱤᱱᱟᱹᱝ ᱵᱚᱵᱟᱞ ᱩᱛᱟᱹᱨᱚᱜᱼᱟ, ᱚᱠᱟ ᱨᱮᱠᱚ ᱫᱚᱝᱜᱟ ᱩᱛᱟᱹᱨᱟ᱾ ᱢᱮᱱᱠᱷᱟᱱ ᱟᱵᱚ ᱪᱮᱫ ᱦᱚᱸ ᱵᱟᱝ, ᱨᱤᱭᱮᱠᱥᱚᱱ ᱦᱚᱸ ᱵᱟᱝ, ᱪᱮᱫ ᱦᱚᱸ ᱵᱟᱝ᱾ ᱱᱚᱝᱠᱟ ᱦᱚᱲ ᱵᱚ ᱵᱮᱱᱟᱣ ᱟᱠᱟᱱᱟ, ᱚᱠᱚᱭ ᱛᱟᱭᱚᱢ ᱥᱮᱫ ᱦᱮᱡ ᱠᱟᱛᱮ ᱛᱷᱟᱹᱭᱟᱹ ᱵᱟᱹᱱ ᱨᱮᱦᱚᱸ ᱵᱮᱨᱮᱫ ᱜᱮ ᱵᱟᱝ ᱵᱚ ᱵᱮᱨᱮᱫᱼᱟ, ᱟᱨᱦᱚᱸ ᱢᱟᱲᱟᱝ ᱥᱮᱫ ᱜᱮᱵᱚ ᱩᱴᱷᱟᱹᱜᱼᱟ᱾ ᱩᱠᱩ ᱟᱵᱚ, ᱩᱠᱩ ᱥᱮᱫ ᱵᱚ ᱩᱴᱷᱟᱹᱜᱼᱟ᱾ ᱟᱨ ᱚᱱᱛᱮ ᱨᱮᱵᱚ ᱜᱟᱞᱢᱟᱨᱟᱜᱼᱟ, "ᱮᱭᱟ, ᱤᱧ ᱫᱚ ᱢᱤᱫ ᱛᱷᱟᱹᱭᱟᱹ ᱠᱚ ᱮᱢᱟᱫᱤᱧᱟ, ᱱᱟᱹᱭ ᱢᱮᱱᱟ ᱤᱧ ᱫᱚ ᱵᱟᱨ ᱛᱷᱟᱹᱭᱟᱹ ᱠᱚ ᱮᱢᱟᱫᱤᱧᱟ᱾" ᱱᱚᱝᱠᱟᱱ ᱢᱮᱱᱴᱟᱞᱤᱴᱤ ᱵᱚ ᱵᱮᱱᱟᱣ ᱪᱟᱵᱟ ᱟᱠᱟᱱᱟ᱾ ᱟᱨ ᱱᱚᱝᱠᱟᱱ ᱢᱮᱱᱴᱟᱞᱤᱴᱤ ᱦᱚᱲ ᱪᱮᱛᱟᱱ ᱨᱮ ᱡᱩᱫᱤ ᱱᱚᱝᱠᱟ ᱦᱟᱢᱞᱟ ᱵᱟᱭ ᱦᱩᱭᱩᱜ ᱠᱷᱟᱱ, ᱚᱠᱚᱭ ᱪᱮᱛᱟᱱ ᱨᱮ ᱦᱟᱢᱞᱟ ᱦᱩᱭᱩᱜᱼᱟ? ᱛᱮᱦᱮᱧ ᱥᱟᱞᱟᱜ ᱯᱮᱭᱟ ᱯᱮᱭᱟ ᱟᱹᱛᱩ ᱨᱮ, ᱚᱱᱟ ᱦᱟᱴᱚᱰᱤ ᱵᱞᱚᱠ ᱨᱮ, ᱚᱱᱟ ᱴᱚᱴᱷᱟ ᱨᱮ ᱯᱮᱭᱟ ᱯᱮᱭᱟ ᱟᱹᱛᱩ ᱨᱮ ᱵᱚᱸᱜᱟ ᱵᱩᱨᱩ ᱠᱚ ᱪᱟᱯᱟᱫ ᱜᱤᱰᱤ ᱠᱟᱛᱮᱫ ᱦᱟᱹᱬᱩ ᱵᱚᱸᱜᱟ ᱦᱟᱜ ᱯᱷᱳᱴᱳ ᱠᱚ ᱟᱹᱜᱩ ᱦᱚᱴᱚ ᱠᱟᱫᱟ᱾ ᱛᱮᱞᱚᱜᱟᱹᱰᱤᱭᱟᱹ ᱨᱮᱱ ᱢᱟᱹᱡᱷᱤ ᱵᱟᱵᱟ ᱟᱨ ᱟᱹᱛᱩ ᱦᱚᱲ ᱠᱚ ᱥᱟᱞᱟᱜ ᱟᱵᱚ ᱵᱚ ᱨᱚᱯᱚᱲᱮᱱᱟ᱾ ᱨᱚᱯᱚᱲ ᱠᱟᱛᱮ ᱵᱟᱲᱟᱭᱮᱱᱟ ᱫᱚ ᱛᱮᱦᱮᱧ ᱢᱤᱫᱴᱟᱝ ᱟᱹᱛᱩ ᱨᱮ ᱢᱤᱴᱤᱝ ᱫᱩᱲᱩᱵᱼᱟ, ᱚᱱᱟ ᱢᱤᱴᱤᱝ ᱛᱟᱭᱚᱢ ᱪᱮᱫ ᱠᱚ ᱪᱤᱠᱟᱹᱭᱟ ᱱᱤᱥᱯᱚᱛᱤ ᱠᱚ ᱤᱫᱤᱭᱟ᱾ ᱦᱤᱡᱩᱜ ᱠᱟᱱ ᱥᱚᱢᱚᱭ ᱨᱮ ᱱᱚᱣᱟ ᱜᱷᱚᱴᱚᱱᱟ ᱤᱫᱤ ᱠᱟᱛᱮ ᱪᱮᱫ ᱠᱚ ᱦᱩᱭᱩᱜᱼᱟ ᱚᱵᱚᱥᱥᱳᱭ ᱤᱧ ᱡᱚᱨᱩᱨᱤᱧ ᱵᱟᱲᱟᱭ ᱦᱚᱪᱚ ᱯᱮᱭᱟ, ᱢᱮᱱᱠᱷᱟᱱ ᱱᱤᱱᱟᱹᱜ ᱫᱚ ᱵᱟᱲᱟᱭ ᱠᱟᱜ ᱯᱮ, ᱟᱵᱚ ᱫᱷᱟᱨᱢᱤᱠ ᱪᱮᱛᱟᱱ ᱨᱮ ᱢᱤᱫᱴᱟᱝ ᱢᱟᱨᱟᱝ ᱟᱜᱷᱟᱛ ᱦᱩᱭᱩᱜ ᱠᱟᱱᱟ᱾ ᱦᱟᱴᱚᱰᱤ ᱴᱚᱴᱷᱟ ᱨᱮ ᱟᱵᱚᱣᱟᱜ ᱵᱚᱸᱜᱟ ᱵᱩᱨᱩ ᱪᱮᱛᱟᱱ ᱨᱮ ᱢᱟᱨᱟᱝ ᱟᱠᱨᱚᱢᱚᱬ ᱦᱩᱭᱩᱜ ᱠᱟᱱᱟ᱾ ᱚᱱᱟ ᱵᱚᱸᱜᱟ ᱵᱩᱨᱩ ᱛᱷᱟᱱ ᱨᱮ ᱦᱤᱱᱫᱩ ᱵᱚᱸᱜᱟ ᱠᱚ ᱯᱷᱳᱴᱳ ᱡᱚᱵᱚᱨᱡᱚᱥᱛᱤ ᱠᱚ ᱫᱚᱦᱚ ᱦᱚᱴᱚ ᱠᱟᱜ ᱠᱟᱱᱟ᱾ ᱟᱵᱚᱨᱮᱱ ᱦᱚᱲᱮ ᱫᱚᱦᱚᱭᱮᱜᱼᱟ ᱪᱮ ᱫᱤᱠᱩ ᱦᱚᱲ ᱠᱚ ᱫᱚᱦᱚᱭᱮᱜᱼᱟ ᱪᱮ ᱚᱠᱚᱭ ᱫᱚᱦᱚᱭᱮᱜᱼᱟᱭ, ᱱᱚᱣᱟ ᱵᱟᱭ ᱤᱱᱠᱩᱣᱟᱨᱤ ᱵᱷᱳᱨ ᱫᱚ ᱵᱟᱭ ᱵᱟᱲᱟᱭᱚᱜᱼᱟ᱾ ᱛᱮᱦᱮᱧ ᱟᱵᱚ ᱡᱟᱦᱮᱨ ᱥᱩᱢᱩᱝ ᱨᱮ ᱥᱤᱸᱫᱩᱨ ᱴᱤᱰᱟᱹᱜ ᱠᱟᱛᱮᱫ ᱵᱟᱝ ᱵᱚ ᱢᱮᱱ ᱫᱟᱲᱮᱭᱟᱜᱼᱟ ᱫᱚ ᱱᱩᱭᱮ ᱜᱩᱡᱩᱜ ᱢᱟ ᱢᱮᱱᱛᱮ᱾ ᱱᱤᱱᱟᱹᱜ ᱥᱩᱢᱩᱝ ᱨᱮ ᱵᱟᱵᱚ ᱛᱟᱦᱮᱸ ᱫᱟᱲᱮᱭᱟᱜᱼᱟ ᱱᱤᱛᱚᱜ ᱫᱚ᱾ ᱱᱤᱛᱚᱝ ᱫᱚ FIR ᱮᱢ ᱛᱮ ᱦᱩᱭ ᱟᱵᱚᱱᱟ ᱟᱨ ᱩᱱᱤ ᱥᱟᱵ ᱞᱟᱹᱜᱤᱫ ᱟᱵᱚ ᱨᱟᱡᱽ ᱨᱟᱥᱛᱟ ᱛᱮᱦᱚᱸ ᱟᱬᱜᱚ ᱦᱩᱭ ᱟᱵᱚᱱᱟ᱾ ᱱᱚᱣᱟ ᱡᱟᱦᱟᱸ ᱵᱷᱤᱰᱤᱭᱳ ᱯᱮ ᱧᱮᱞᱮᱜᱼᱟ, ᱱᱚᱣᱟ ᱵᱷᱤᱰᱤᱭᱳ ᱜᱮ ᱚᱱᱟ ᱟᱹᱛᱩ ᱨᱮᱭᱟᱜ ᱵᱷᱤᱰᱤᱭᱳ ᱠᱟᱱᱟ᱾ ᱚᱱᱟ ᱵᱷᱤᱰᱤᱭᱳ ᱨᱮ ᱯᱷᱩᱨᱪᱟᱹ ᱥᱟᱺᱦᱤᱡ ᱧᱮᱞᱚᱜ ᱠᱟᱱᱟ ᱫᱚ ᱵᱟᱨᱭᱟ ᱵᱚᱡᱽᱨᱚᱝ ᱵᱚᱞᱤᱭᱟᱜ ᱯᱷᱳᱴᱳ ᱟᱨ ᱢᱟᱨᱟᱝ ᱵᱩᱨᱩ ᱡᱟᱦᱮᱨ ᱟᱭᱳᱣᱟᱜ ᱢᱩᱴᱷᱟᱹᱱ ᱠᱚ ᱤᱫᱤ ᱜᱤᱰᱤ ᱟᱠᱟᱫ᱾ ᱱᱚᱣᱟ ᱠᱚ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ? ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱵᱤᱥᱛᱤ ᱠᱷᱚᱱ ᱵᱤᱥᱛᱤ ᱥᱮᱭᱟᱨ ᱯᱮ, ᱛᱟᱠᱤ ᱦᱚᱲ ᱠᱚ ᱵᱟᱲᱟᱭ ᱢᱟ, ᱯᱩᱨᱟᱹ ᱮᱱᱴᱟᱭᱟᱨ ᱮᱨᱤᱭᱟ ᱨᱮᱱ ᱦᱚᱲ ᱠᱚ ᱵᱟᱲᱟᱭ ᱢᱟ᱾ ᱚᱱᱟ ᱴᱚᱴᱷᱟ ᱨᱮᱱ ᱵᱟᱝᱠᱷᱟᱱ ᱵᱟᱝ ᱠᱚ ᱨᱤᱭᱟᱠᱥᱚᱱᱚᱜᱼᱟ᱾ ᱮᱱᱴᱟᱭᱟᱨ ᱮᱨᱤᱭᱟ ᱨᱮᱱ ᱦᱚᱲ ᱨᱮᱦᱚᱸ ᱢᱤᱫᱴᱟᱝ ᱨᱤᱭᱟᱠᱥᱚᱱ ᱥᱚᱫᱚᱨᱚᱜ ᱢᱟ᱾